ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱪᱤᱱ ᱵᱷᱟᱨᱚᱛ ᱜᱟᱞᱣᱟᱱ ᱩᱯᱚᱛᱛᱚᱠᱟ ᱞᱟᱹᱲᱦᱟᱹᱭ ᱨᱮ ᱫᱟᱲᱮᱭᱟᱠᱟᱱ ᱟᱹᱫᱤᱵᱟᱹᱥᱤ ᱵᱤᱨ ᱡᱳᱫᱽᱫᱷᱟ ᱩᱭᱦᱟᱹᱨ ᱟᱠᱷᱲᱟ᱾ ᱢᱮᱫᱽᱱᱤᱯᱩᱨ ᱨᱮᱱᱟᱜ ᱟᱭᱠᱚᱞᱟ ᱟᱹᱫᱤᱵᱟᱹᱥᱤ ᱛᱚᱨᱩᱱ ᱠᱞᱟᱵᱽ ᱚᱲᱟᱜ ᱨᱟᱡᱽᱟᱹᱨᱤ ᱫᱚᱞ ᱠᱚ ᱫᱚᱠᱷᱚᱞ ᱠᱮᱫᱟ᱾ ᱰᱮᱯᱩᱴᱤ ᱢᱮᱡᱤᱥᱴᱨᱮᱴ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢ ᱠᱷᱩᱱ ᱨᱮᱱᱟᱜ ᱥᱤᱵᱤᱟᱭ ᱛᱚᱫᱚᱱᱛᱚ ᱫᱟᱹᱵᱤ ᱨᱟᱠᱟᱵ ᱮᱱᱟ᱾ ᱚᱠᱟ ᱜᱟᱰᱟ ᱵᱨᱤᱡᱽ ᱞᱟᱹᱭᱛᱮ ᱵᱷᱳᱴ ᱵᱚᱭᱠᱚᱴ ᱞᱮᱱᱟ, ᱚᱱᱟ ᱪᱮᱛᱟᱱ ᱛᱮ ᱫᱟᱜ ᱵᱚᱦᱮᱞ ᱠᱟᱱᱟ᱾ 15 ᱡᱩᱱ ᱯᱟᱨᱚᱢᱮᱱᱟ, ᱚᱠᱟ ᱢᱟᱦᱟ ᱫᱚ ᱥᱟᱱᱛᱟᱲ ᱥᱟᱶᱛᱟ ᱞᱟᱹᱭ ᱞᱟᱠᱪᱟᱨ ᱟᱹᱱ ᱟᱹᱨᱤ ᱠᱩᱥᱤᱭᱟᱱ ᱠᱚᱴᱷᱮᱱ ᱫᱚ ᱫᱩᱠ ᱟᱱᱟᱜ ᱩᱭᱦᱟᱹᱨ ᱫᱚᱦᱚᱭ ᱞᱮᱠᱟᱱ ᱢᱟᱦᱟ᱾ ᱥᱟᱱᱛᱟᱲ ᱥᱟᱶᱛᱟ ᱟᱛᱳ ᱢᱚᱬᱮ ᱦᱚᱲ ᱢᱟᱹᱡᱷᱤ ᱯᱟᱨᱜᱟᱱᱟ ᱵᱮᱵᱚᱥᱛᱷᱟ ᱵᱟᱧᱪᱟᱣ ᱫᱚᱦᱚᱭ ᱨᱮ ᱚᱠᱚᱭ ᱞᱟᱹᱜᱤᱫ ᱮ ᱯᱟᱲᱟᱣ ᱞᱮᱱᱟ, ᱩᱱᱤ ᱢᱚᱦᱚᱛᱟᱱ ᱵᱟᱹᱭᱨᱤ ᱠᱩᱪᱤᱛ ᱢᱚᱱᱮᱭᱟᱱ ᱠᱚ ᱜᱚᱡ ᱠᱮᱫᱮᱭᱟ᱾ ᱩᱱᱤ ᱫᱚ ᱫᱤᱥᱚᱢ ᱢᱟᱹᱡᱷᱤ, ᱯᱚᱥᱪᱤᱢ ᱵᱚᱝᱜᱚ ᱥᱚᱨᱠᱟᱨ ᱨᱮᱱ ᱰᱮᱯᱩᱴᱤ ᱢᱮᱡᱤᱥᱴᱨᱮᱴ ᱢᱚᱦᱮᱱᱫᱨᱚ ᱦᱮᱢᱵᱨᱚᱢ᱾ ᱩᱱᱤ ᱯᱩᱨᱩᱞᱤᱭᱟᱹ ᱡᱮᱞᱟ ᱨᱮᱱ ᱰᱮᱯᱩᱴᱤ ᱢᱮᱡᱤᱥᱴᱨᱮᱴ ᱮ ᱛᱟᱦᱮᱸ ᱠᱟᱱᱟ᱾ ᱡᱟᱱᱟᱢ ᱫᱚ 1937 ᱥᱟᱞ ᱨᱮᱱᱟᱜ 23 ᱢᱮ᱾ ᱚᱲᱟᱜ ᱫᱚ ᱡᱷᱟᱲᱜᱨᱟᱢ ᱡᱮᱞᱟ ᱵᱤᱱᱯᱩᱨ ᱨᱮᱱᱟᱜ ᱫᱤᱭᱟᱹᱥᱤ ᱟᱛᱳ ᱨᱮ᱾ ᱥᱟᱱᱛᱟᱲ ᱥᱟᱶᱛᱟ ᱨᱮᱱᱟᱜ ᱢᱟᱹᱡᱷᱤ ᱟᱹᱨᱤ ᱵᱟᱧᱪᱟᱣ ᱫᱚᱦᱚᱭ ᱞᱟᱹᱜᱤᱫ ᱫᱤᱥᱚᱢ ᱨᱮᱱ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱠᱚ ᱢᱤᱫ ᱠᱚ ᱞᱟᱹᱜᱤᱫ 1980 ᱥᱟᱞ ᱨᱮ ᱛᱮᱭᱟᱨ ᱞᱮᱫᱟᱭ ᱵᱷᱟᱨᱚᱛ ᱡᱟᱠᱟᱛ ᱢᱟᱹᱡᱷᱤ ᱢᱟᱰᱣᱟ, ᱚᱠᱟ ᱫᱚ ᱱᱮᱛᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢ ᱦᱩᱭ ᱟᱠᱟᱱᱟ᱾ ᱥᱟᱱᱛᱟᱲ ᱥᱟᱶᱛᱟ ᱨᱮᱱᱟᱜ ᱞᱟᱦᱟᱱᱛᱤ, ᱥᱟᱱᱛᱟᱲ ᱥᱟᱶᱛᱟ ᱨᱮᱱ ᱢᱟᱹᱱᱢᱤ ᱠᱚᱣᱟᱜ ᱵᱷᱟᱹᱞᱟᱹᱭ ᱩᱛᱱᱟᱹᱣ ᱨᱮ ᱞᱮᱛᱟᱲ ᱠᱩᱨᱩᱢᱩᱴᱩ ᱠᱷᱟᱹᱛᱤᱨ ᱩᱱᱤ ᱢᱚᱦᱚᱛᱟᱱ ᱢᱟᱹᱱᱢᱤ ᱫᱚ ᱥᱟᱶᱛᱟ ᱵᱟᱹᱭᱨᱤ ᱠᱟᱹᱭᱫᱷᱤ ᱟᱹᱰᱤ ᱵᱟᱹᱲᱤᱡ ᱵᱷᱟᱵᱽ ᱛᱮᱠᱚ ᱜᱚᱡ ᱠᱮᱫᱮᱭᱟ᱾ ᱚᱱᱟ ᱜᱚᱡ ᱠᱮᱫᱮ ᱠᱚ ᱢᱟᱦᱟ ᱫᱚ ᱛᱟᱦᱮᱸ ᱠᱟᱱᱟ 1992 ᱥᱟᱞ ᱨᱮᱱᱟᱜ 15 ᱡᱩᱱ᱾ ᱱᱮᱥ ᱫᱚ ᱜᱚᱡ ᱠᱮᱫᱮ ᱠᱚ ᱨᱮᱱᱟᱜ 30 ᱟᱱᱟᱜ ᱥᱮᱨᱢᱟ᱾ ᱚᱱᱟ ᱢᱟᱦᱟ ᱨᱮ ᱢᱟᱱᱚᱛ ᱟᱸᱡᱽᱞᱮ ᱠᱚ ᱪᱟᱞ ᱟᱞᱮᱭᱟ ᱡᱷᱟᱲᱠᱷᱚᱸᱰ ᱯᱟᱨᱴᱤ ᱯᱚᱥᱪᱤᱢ ᱵᱚᱝᱜᱚ ᱯᱚᱱᱚᱛ ᱠᱚᱢᱤᱴᱤ ᱥᱟᱶᱛᱮ ᱟᱹᱰᱤ ᱟᱭᱢᱟ ᱥᱟᱱᱛᱟᱲ ᱥᱟᱶᱛᱟ ᱞᱟᱹᱭ ᱞᱟᱠᱪᱟᱨ ᱟᱹᱭᱫᱟᱹᱨ ᱟᱫᱟᱭ ᱨᱮ ᱞᱟᱜᱮ ᱯᱟᱲᱟᱣ ᱨᱮ ᱢᱮᱱᱟᱜ ᱠᱚᱣᱟ ᱥᱚᱝᱜᱚᱴᱷᱚᱱ ᱠᱚ᱾ ᱜᱚᱡ ᱟᱠᱟᱫᱮ ᱠᱚ ᱨᱮᱱᱟᱜ 30 ᱥᱮᱨᱢᱟ ᱦᱩᱭ ᱜᱚᱫ ᱮᱱ ᱨᱮᱦᱚᱸ ᱥᱟᱱᱛᱟᱲ ᱥᱟᱶᱛᱟ ᱟᱹᱭᱩᱨᱤᱭᱟᱹ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢᱟᱜ ᱜᱚᱡ ᱨᱮᱱᱟᱜ ᱟᱡᱮ ᱱᱤᱛ ᱦᱚᱸ ᱫᱟᱱᱟᱝ ᱨᱮᱜᱮ ᱢᱮᱱᱟᱜ ᱟᱠᱟᱫᱟ᱾ ᱱᱮᱥ ᱫᱚ ᱥᱟᱸᱜᱮ ᱥᱚᱝᱜᱚᱴᱷᱚᱱ ᱯᱟᱦᱴᱟ ᱠᱷᱚᱱ ᱢᱚᱦᱮᱱᱫᱨᱚ ᱦᱮᱢᱵᱨᱚᱢ ᱜᱚᱡ ᱜᱷᱚᱴᱚᱱᱟ ᱨᱮᱱᱟᱜ ᱥᱤᱵᱤᱟᱭ ᱛᱚᱫᱚᱱᱛᱚ ᱨᱮᱱᱟᱜ ᱫᱟᱹᱵᱤ ᱠᱚ ᱨᱟᱠᱟᱵ ᱟᱠᱟᱫᱟ᱾ ᱯᱚᱥᱪᱤᱢ ᱢᱮᱫᱽᱱᱤᱯᱩᱨ ᱡᱮᱞᱟ ᱫᱟᱛᱚᱱ ᱵᱞᱚᱠ 7 ᱱᱚᱢᱵᱚᱨ ᱟᱭᱠᱳᱞᱟ ᱚᱧᱪᱚᱞ ᱨᱮ ᱢᱮᱱᱟᱜ ᱠᱞᱟᱵᱽ ᱟᱭᱠᱳᱞᱟ ᱟᱹᱫᱤᱵᱟᱹᱥᱤ ᱛᱚᱨᱩᱱ ᱥᱚᱝᱜᱷᱚ ᱫᱚ 1979 ᱥᱟᱞ ᱨᱮ ᱵᱮᱨᱮᱫ ᱨᱟᱠᱟᱵ ᱞᱮᱱᱟ᱾ ᱨᱮᱡᱤᱥᱴᱟᱨ ᱥᱚᱝᱜᱷᱚ ᱠᱟᱱᱟ᱾ ᱯᱟᱨᱚᱢᱮᱱ ᱤᱝᱨᱮᱡᱤ ᱢᱟᱹᱦᱤᱛ 12 ᱡᱩᱱ ᱨᱮᱱᱟᱜ 2021 ᱢᱟᱹᱦᱤᱛ ᱦᱤᱞᱳᱜ ᱫᱟᱨᱳᱣᱨᱟ ᱨᱮᱱ ᱨᱟᱡᱽᱟᱹᱨᱤ ᱫᱚᱞ ᱛᱨᱤᱱᱚᱢᱩᱞ ᱠᱚᱝᱜᱨᱮᱥ ᱟᱭᱠᱳᱞᱟ ᱟᱹᱫᱤᱵᱟᱹᱥᱤ ᱛᱚᱨᱩᱱ ᱥᱚᱝᱜᱷᱚ ᱠᱞᱟᱵᱽ ᱚᱲᱟᱜ ᱫᱚᱠᱚ ᱫᱚᱠᱷᱚᱞ ᱠᱮᱫᱼᱟ᱾ ᱠᱞᱟᱵᱽ ᱨᱮᱱᱟᱜ ᱥᱟᱭᱤᱱ ᱵᱳᱨᱰ, ᱥᱟᱶᱛᱟ ᱟᱹᱨᱤ ᱥᱚᱝᱜᱚᱴᱷᱚᱱ, ᱢᱟᱹᱡᱷᱤ ᱯᱟᱨᱜᱟᱱᱟ ᱢᱚᱦᱚᱞ ᱠᱚᱣᱟᱜ ᱥᱟᱥᱟᱝ ᱦᱟᱹᱨᱭᱟᱹᱲ ᱪᱤᱨ ᱨᱟᱠᱟᱵ ᱛᱟᱦᱮᱸ ᱠᱟᱱᱟ᱾ ᱚᱱᱟ ᱠᱚ ᱪᱟᱯᱟᱫ ᱜᱤᱰᱤ ᱠᱟᱛᱮ ᱛᱨᱤᱱᱚᱢᱩᱞ ᱨᱟᱡᱽᱟᱹᱨᱤ ᱫᱚᱞ ᱨᱮᱱᱟᱜ ᱪᱤᱯ ᱞᱤᱥᱴ ᱠᱚ ᱞᱟᱜᱟᱣ ᱟᱠᱟᱫᱟ᱾ ᱤᱝᱨᱮᱡᱤ 2018 ᱥᱟᱞ ᱨᱮ ᱟᱭᱠᱩᱞᱟ ᱟᱹᱫᱤᱵᱟᱹᱥᱤ ᱛᱚᱨᱩᱱ ᱥᱚᱝᱜᱷᱚ ᱵᱟᱨᱥᱤᱧ ᱨᱮᱱᱟᱜ ᱠᱷᱮᱞᱳᱰ ᱦᱮᱯᱨᱟᱣ ᱠᱚ ᱥᱟᱯᱲᱟᱣ ᱞᱮᱫᱟ᱾ ᱚᱱᱟᱨᱮ ᱯᱮᱲᱟ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱛᱨᱤᱱᱚᱢᱩᱞ ᱨᱟᱡᱽᱟᱹᱨᱤ ᱫᱚᱞ ᱫᱟᱸᱛᱚᱱ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱵᱤᱠᱨᱚᱢ ᱪᱚᱸᱫᱽᱨᱚ ᱯᱨᱚᱫᱷᱟᱱ, ᱠᱮᱥᱤᱭᱟᱨᱤ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱯᱚᱨᱮᱥ ᱢᱩᱨᱢᱩ ᱥᱟᱶᱛᱮ ᱫᱟᱸᱛᱚᱱ ᱛᱷᱟᱱᱟ ᱨᱤᱱᱤᱡ ᱟᱭᱥᱤ ᱥᱩᱵᱨᱚᱛᱚ ᱢᱚᱡᱩᱢᱫᱟᱨ ᱛᱟᱠᱚ᱾ ᱟᱭᱠᱩᱞᱟ ᱟᱹᱫᱤᱵᱟᱹᱥᱤ ᱛᱚᱨᱩᱱ ᱥᱚᱝᱜᱷᱚ ᱨᱤᱱᱤᱡ ᱠᱟᱣᱰᱤ ᱜᱚᱰᱮᱛ ᱠᱮᱫᱟᱨ ᱢᱩᱨᱢᱩ ᱞᱟᱹᱭ ᱠᱮᱫᱼᱟ, ᱫᱟᱨᱩᱣᱟ ᱨᱤᱱ ᱛᱨᱤᱱᱚᱢᱩᱞ ᱨᱟᱡᱽᱟᱹᱨᱤ ᱫᱚᱞ ᱨᱮᱱ ᱦᱚᱲ ᱠᱞᱟᱵᱽ ᱫᱚᱠᱚ ᱫᱚᱠᱷᱚᱞ ᱠᱮᱫ ᱛᱟᱞᱮᱭᱟ᱾ ᱚᱱᱟ ᱠᱟᱛᱷᱟ ᱯᱚᱥᱪᱤᱢ ᱢᱮᱫᱽᱱᱤᱯᱩᱨ ᱡᱮᱞᱟ ᱮᱥᱴᱤ ᱥᱮᱞ ᱨᱤᱱᱤᱡ ᱥᱩᱛᱨᱮᱛ ᱵᱷᱚᱫᱨᱚ ᱦᱮᱢᱵᱨᱚᱢ ᱜᱚᱢᱠᱮ ᱞᱟᱹᱭ ᱟᱫ ᱞᱮᱭᱟ, ᱫᱟᱨᱩᱣᱟ ᱨᱤᱱ ᱛᱨᱤᱱᱚᱢᱩᱞ ᱨᱟᱡᱽᱟᱹᱨᱤ ᱫᱚᱞ ᱱᱮᱛᱟ ᱥᱟᱞᱟᱜ ᱜᱟᱞᱢᱟᱨᱟᱣ ᱠᱟᱛᱮ ᱟᱱᱟᱴ ᱥᱚᱦᱞᱮ ᱯᱮ᱾ ᱠᱟᱣᱰᱤ ᱜᱚᱰᱮᱛ ᱟᱨᱦᱚᱸᱭ ᱞᱟᱹᱭ ᱛᱟᱨᱟ ᱠᱮᱫᱼᱟ, ᱦᱟᱞᱮ ᱜᱮ ᱦᱩᱭ ᱯᱟᱨᱚᱢᱮᱱ 2021 ᱵᱤᱫᱷᱟᱱ ᱥᱚᱵᱷᱟ ᱵᱷᱳᱴ ᱵᱟᱪᱷᱱᱟᱣ ᱨᱮ ᱟᱭᱠᱩᱞᱟ ᱛᱚᱨᱩᱱ ᱥᱚᱝᱜᱷᱚ ᱨᱤᱱ ᱛᱤᱱᱟᱹᱜ ᱜᱟᱱ ᱥᱚᱦᱮᱫ ᱵᱤᱡᱮᱯᱤ ᱨᱟᱡᱽᱟᱹᱨᱤ ᱫᱚᱞ ᱥᱮᱫ ᱠᱚ ᱥᱮᱞᱮᱫ ᱞᱮᱱᱟ᱾ ᱚᱱᱟᱛᱮ ᱵᱷᱳᱴ ᱦᱩᱭ ᱥᱟᱹᱛ ᱥᱚᱨᱠᱟᱨ ᱵᱮᱨᱮᱫ ᱛᱟᱭᱚᱢ ᱟᱹᱫᱤᱵᱟᱹᱥᱤ ᱠᱞᱟᱵᱽ ᱫᱚ ᱫᱟᱨᱩᱣᱟ ᱨᱤᱱ ᱛᱨᱤᱱᱚᱢᱩᱞ ᱨᱟᱡᱽᱟᱹᱨᱤ ᱫᱚᱞ ᱨᱮᱱ ᱦᱚᱲ ᱫᱚ ᱫᱚᱠᱷᱚᱞ ᱠᱮᱫ ᱛᱟᱞᱮᱭᱟ᱾ ᱟᱥᱟᱲ ᱨᱮᱱᱟᱜ ᱛᱮᱦᱮᱧ ᱫᱚ ᱯᱩᱭᱞᱟᱹ ᱢᱟᱦᱟ᱾ ᱜᱚᱴᱟ ᱫᱟᱜ ᱫᱤᱱ ᱥᱟᱨᱮᱡ ᱢᱮᱱᱟᱜᱼᱟ᱾ ᱢᱤᱫ ᱧᱤᱫᱟᱹ ᱫᱟᱜ ᱛᱮ ᱯᱩᱭᱞᱟᱹ ᱟᱥᱟᱲ ᱨᱮᱜᱮ ᱯᱚᱥᱪᱤᱢ ᱵᱚᱝᱜᱚ ᱨᱮᱱᱟᱜ ᱵᱟᱸᱠᱩᱲᱟ ᱡᱮᱞᱟ ᱪᱷᱟᱛᱱᱟ ᱨᱮᱱᱟᱜ ᱡᱟᱢᱛᱷᱳᱞ ᱜᱟᱰᱟ ᱯᱳᱞ ᱪᱮᱛᱟᱱ ᱛᱮ ᱫᱟᱜ ᱵᱚᱛᱚᱨ ᱜᱮ ᱵᱚᱦᱮᱞᱚᱜ ᱠᱟᱱᱟ᱾ ᱱᱚᱣᱟ ᱜᱟᱰᱟ ᱯᱳᱞ ᱵᱨᱤᱡᱽ ᱨᱮᱱᱟᱜ ᱫᱟᱹᱵᱤ ᱫᱚ ᱫᱷᱟᱹᱨᱛᱤ ᱨᱮᱱ ᱢᱟᱱᱣᱟ ᱴᱷᱮᱱ ᱥᱮᱴᱮᱨ ᱟᱠᱟᱱ ᱨᱮᱦᱚᱸ ᱵᱟᱸᱠᱩᱲᱟ ᱡᱮᱞᱟ ᱨᱮᱱ ᱯᱨᱚᱥᱟᱥᱚᱱ, ᱟᱢᱞᱟ, ᱱᱮᱛᱟ, ᱢᱚᱱᱛᱨᱤ, ᱮᱢᱮᱞᱮ, ᱮᱢᱯᱤ ᱠᱚᱴᱷᱮᱱ ᱵᱟᱝ ᱥᱮᱴᱮᱨ ᱟᱠᱟᱱᱟ᱾ ᱵᱟᱝᱠᱷᱟᱱ ᱞᱩᱛᱩᱨ ᱠᱚ ᱴᱷᱩᱱᱤ ᱟᱠᱟᱫ ᱛᱟᱠᱚᱣᱟ, ᱢᱮᱫ ᱠᱚ ᱵᱮᱫ ᱟᱠᱟᱫᱟ᱾ ᱛᱤᱱᱟᱹᱜ ᱥᱮᱨᱢᱟ ᱫᱷᱩᱨᱮ ᱱᱮᱦᱚᱨ ᱡᱚᱦᱟᱨ ᱟᱨᱫᱟᱥ ᱦᱩᱭ ᱟᱠᱟᱱᱟ᱾ ᱱᱮᱛᱟ ᱢᱚᱱᱛᱨᱤ ᱟᱢᱞᱟ ᱠᱚ ᱟᱹᱜᱩ ᱠᱟᱛᱮ ᱧᱮᱞ ᱦᱚᱪᱚ ᱦᱩᱭ ᱟᱠᱟᱱᱟ᱾ ᱦᱩᱭᱩᱜᱼᱟ ᱦᱟᱸᱜ, ᱧᱮᱞ ᱦᱩᱭᱩᱜ ᱠᱟᱱᱟ, ᱢᱮᱱᱠᱷᱟᱱ ᱵᱚᱪᱷᱚᱨ ᱵᱚᱪᱷᱚᱨ ᱯᱟᱨᱚᱢ ᱟᱠᱟᱱᱟ᱾ ᱱᱮᱥᱟᱜ ᱵᱤᱫᱷᱟᱱ ᱥᱚᱵᱷᱟ ᱵᱷᱳᱴ ᱦᱚᱸ ᱚᱱᱟ ᱜᱟᱰᱟ ᱯᱳᱞ ᱵᱨᱤᱡᱽ ᱨᱮᱱᱟᱜ ᱫᱟᱹᱵᱤ ᱛᱮ ᱵᱷᱳᱴ ᱠᱚ ᱵᱚᱭᱠᱚᱴ ᱞᱮᱫᱟ ᱚᱱᱟ ᱟᱛᱳ ᱦᱚᱲ᱾ ᱩᱱ ᱚᱠᱛᱚ ᱵᱷᱳᱴ ᱵᱚᱭᱠᱚᱴ ᱨᱮᱱᱟᱜ ᱠᱟᱛᱷᱟ ᱟᱛᱳ ᱦᱚᱲ ᱥᱚᱫᱚᱨ ᱥᱟᱶᱛᱮ ᱛᱤᱱᱟᱹᱜ ᱠᱚ ᱫᱟᱹᱲ ᱪᱟᱞᱟᱣ ᱮᱱᱟ ᱰᱤᱮᱢ, ᱮᱥᱰᱤᱳ, ᱵᱤᱰᱤᱳ ᱨᱮᱱ ᱦᱚᱲ᱾ ᱢᱮᱱ ᱫᱚ ᱵᱷᱳᱴ ᱵᱚᱭᱠᱚᱴ ᱛᱩᱞᱟᱹᱣ ᱯᱮ᱾ ᱵᱷᱳᱴ ᱯᱟᱨᱚᱢ ᱫᱚᱥᱟᱨ ᱦᱤᱞᱚᱜ ᱠᱷᱚᱱ ᱜᱮ ᱵᱨᱤᱡᱽ ᱠᱚ ᱵᱮᱱᱟᱣ ᱜᱚᱫ ᱠᱟᱜᱼᱟ᱾ ᱢᱮᱱᱠᱷᱟᱱ ᱚᱠᱚᱨ ᱚᱠᱟᱨᱮ? ᱟᱹᱫᱤᱵᱟᱹᱥᱤ ᱥᱟᱱᱛᱟᱲ ᱠᱚᱣᱟᱜ ᱟᱱᱟᱴ ᱥᱟᱦᱟᱭ ᱨᱮ ᱚᱠᱟᱨᱮ ᱫᱚᱨᱚᱫ, ᱚᱠᱟᱨᱮ ᱛᱚᱫᱵᱤᱨ? ᱫᱮᱞᱟ ᱵᱚᱱ ᱧᱮᱞ ᱞᱮᱜᱮ ᱥᱟᱨ ᱥᱟᱹᱜᱩᱱ ᱠᱷᱚᱵᱚᱨᱤᱭᱟᱹ ᱚᱛᱚᱱᱩ ᱢᱩᱨᱢᱩᱣᱟᱜ ᱠᱮᱢᱮᱨᱟ ᱨᱮ ᱚᱠᱟ ᱠᱚ ᱡᱷᱟᱹᱞᱤ ᱟᱠᱟᱱᱟ᱾ ᱟᱪᱪᱷᱟ, ᱟᱢ ᱫᱚ ᱱᱚᱰᱮ ᱜᱮ ᱠᱟᱱᱟᱢ? ᱦᱮᱸ, ᱤᱧ ᱫᱚ ᱱᱚᱰᱮ ᱨᱤᱱᱤᱡ ᱠᱟᱱ ᱜᱤᱭᱟᱹᱧ, ᱡᱟᱢᱛᱳᱲ ᱨᱮᱱ᱾ ᱟᱪᱪᱷᱟ, ᱟᱯᱮ ᱱᱚᱰᱮ ᱵᱚᱨᱥᱟ ᱠᱟᱞ ᱨᱮ ᱪᱮᱫ, ᱱᱚᱜᱼᱚᱭ ᱛᱚ ᱫᱟᱜ ᱢᱟ ᱪᱮᱛᱟᱱ ᱛᱮ ᱪᱟᱞᱟᱜ ᱠᱟᱱ, ᱪᱮᱫ ᱪᱮᱫ ᱚᱥᱩᱵᱤᱫᱷᱟ ᱦᱩᱭᱩᱜ ᱛᱟᱯᱮᱭᱟ ᱱᱚᱰᱮ? ᱚᱥᱩᱵᱤᱫᱷᱟ ᱫᱚ ᱟᱹᱰᱤ ᱜᱮ ᱚᱥᱩᱵᱤᱫᱷᱟ ᱦᱩᱭᱩᱜᱼᱟ᱾ ᱱᱚᱜᱼᱚᱭ ᱜᱟᱹᱰᱤ ᱜᱷᱚᱲᱟ ᱫᱤᱭᱮ ᱢᱤᱫᱴᱮᱱ ᱵᱟᱡᱟᱨ ᱠᱚ ᱪᱟᱞᱟᱜ ᱠᱚ, ᱡᱟᱦᱟᱸᱭ ᱡᱩᱫᱤ ᱨᱩᱣᱟᱹ ᱦᱟᱹᱥᱩ ᱦᱩᱭᱩᱜ ᱛᱟᱭᱟ, ᱪᱤᱠᱟᱛᱮ ᱵᱟᱸᱠᱩᱲᱟ ᱦᱚᱥᱯᱤᱴᱟᱞ ᱞᱮ ᱤᱫᱤᱭᱮᱭᱟ? ᱟᱪᱪᱷᱟ᱾ ᱮᱢᱟᱱ ᱛᱮᱱᱟᱜ ᱠᱚ ᱟᱹᱰᱤ ᱚᱥᱩᱵᱤᱫᱷᱟ ᱜᱮ ᱢᱮᱱᱟᱜ ᱛᱟᱞᱮᱭᱟ᱾ ᱟᱫᱚ ᱱᱤᱭᱟᱹ ᱡᱳᱜᱟᱡᱳᱜᱽ ᱫᱚ ᱵᱤᱪᱪᱷᱤᱱᱱᱚ ᱜᱮ ᱛᱟᱞᱮᱭᱟ ᱟᱞᱮᱭᱟᱜ ᱫᱚ᱾ ᱟᱫᱚ ᱱᱚᱰᱮ ᱛᱮ ᱛᱤᱱᱟᱹᱜ ᱜᱟᱱ ᱢᱚᱴᱟᱢᱩᱴᱤ ᱜᱟᱹᱰᱤ ᱜᱷᱚᱲᱟ ᱪᱟᱞᱟᱜᱼᱟ ᱢᱚᱴᱟᱢᱩᱴᱤ? ᱱᱚᱰᱮ ᱛᱮ ᱵᱟᱥ ᱫᱚ ᱢᱚᱬᱮ ᱜᱚᱴᱮᱡ ᱵᱟᱥ ᱪᱟᱞᱟᱜᱼᱟ, ᱵᱟᱸᱠᱩᱲᱟ, ᱵᱚᱨᱫᱷᱚᱢᱟᱱ, ᱫᱩᱨᱜᱟᱯᱩᱨ, ᱚᱱᱟ ᱠᱚ ᱪᱟᱞᱟᱜᱼᱟ᱾ ᱟᱨ ᱱᱚᱣᱟ ᱫᱚ ᱢᱤᱫᱴᱮᱱ ᱵᱤᱨᱟᱴ ᱠᱟᱱᱮᱠᱴᱮᱰ ᱨᱟᱥᱛᱟ ᱠᱟᱱ ᱜᱮᱭᱟ, ᱯᱩᱨᱩᱞᱤᱭᱟᱹ, ᱢᱟᱱᱮ ᱠᱟᱥᱤᱯᱩᱨ, ᱵᱟᱨᱭᱟ ᱯᱮᱭᱟ ᱚᱧᱪᱚᱞ ᱨᱮᱱ ᱦᱚᱲ ᱠᱚ ᱦᱤᱡᱩᱜᱼᱟ, ᱜᱚᱲᱥᱤᱠᱟ, ᱱᱚᱛᱮ ᱛᱤᱭᱟᱥᱤ ᱚᱧᱪᱚᱞ ᱠᱚᱨᱮᱱ᱾ ᱟᱪᱪᱷᱟ, ᱟᱪᱪᱷᱟ᱾ ᱟᱫᱚ ᱱᱤᱭᱟᱹ ᱛᱤᱱᱟᱹᱜ ᱫᱤᱱ ᱢᱚᱴᱟᱢᱩᱴᱤ ᱱᱚᱝᱠᱟ ᱪᱟᱞᱟᱜᱼᱟ? ᱱᱚᱝᱠᱟ ᱢᱚᱴᱟᱢᱩᱴᱤ ᱱᱚᱝᱠᱟ ᱫᱟᱜ ᱤᱫᱤ ᱠᱷᱟᱡ ᱫᱚ ᱱᱚᱣᱟ ᱫᱚ ᱛᱟᱦᱮᱱ ᱜᱮᱭᱟ᱾ ᱛᱤᱱ ᱵᱷᱳᱨ ᱫᱟᱜ ᱵᱟᱭ ᱠᱚᱢᱟ, ᱱᱚᱝᱠᱟ ᱜᱮ ᱛᱟᱦᱮᱱᱟ᱾ ᱟᱪᱪᱷᱟ, ᱱᱤᱭᱟᱹ ᱡᱮ ᱫᱟᱜ ᱪᱮᱛᱟᱱ ᱛᱮ ᱪᱟᱞᱟᱜ ᱠᱟᱱᱟ, ᱟᱯᱮ ᱯᱚᱧᱪᱟᱭᱮᱛ ᱞᱮᱵᱮᱞ ᱵᱟ ᱯᱨᱚᱥᱟᱥᱚᱱᱤᱠ ᱞᱮᱵᱮᱞ ᱵᱟ ᱵᱞᱚᱠ ᱞᱮᱵᱮᱞ ᱵᱟᱯᱮ ᱞᱟᱹᱭ ᱠᱟᱜ ᱠᱚᱣᱟ? ᱱᱚᱣᱟ ᱫᱚ ᱱᱚᱣᱟ ᱞᱟᱹᱭᱛᱮ ᱵᱷᱳᱴ ᱞᱮ ᱵᱚᱭᱠᱚᱴ ᱠᱟᱫᱟ ᱱᱤᱭᱟᱹ ᱥᱮᱨᱢᱟ, ᱱᱚᱜᱼᱚᱭ ᱱᱚᱣᱟ ᱡᱟᱦᱟᱸ ᱵᱤᱫᱷᱟᱱ ᱥᱚᱵᱷᱟ ᱵᱷᱳᱴ ᱦᱩᱭᱱᱟ, ᱱᱚᱣᱟ ᱜᱟᱰᱟ ᱛᱚᱞ ᱦᱚᱛᱮᱡ ᱛᱮ᱾ ᱟᱨ ᱡᱚᱛᱚ ᱜᱮᱠᱚ ᱵᱟᱲᱟᱭᱟ, ᱠᱤᱱᱛᱩ ᱚᱠᱚᱭ ᱜᱮ ᱟᱹᱣᱨᱤ ᱠᱚ ᱢᱮᱫ ᱞᱩᱛᱩᱨ ᱛᱟᱞᱮᱭᱟ᱾ ᱟᱪᱪᱷᱟ, ᱟᱪᱪᱷᱟ, ᱴᱷᱤᱠ ᱟᱪᱷᱮ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱚᱱᱤᱢᱮᱥ ᱢᱩᱨᱢᱩ᱾ ᱛᱤᱦᱤᱧ ᱫᱚ ᱢᱤᱫ ᱥᱮᱨᱢᱟ ᱯᱩᱨᱟᱹᱣ ᱮᱱᱟ ᱪᱤᱱ ᱵᱷᱟᱨᱚᱛ ᱥᱤᱢᱟᱹ ᱟᱲᱮ ᱜᱟᱞᱣᱟᱱ ᱩᱯᱚᱛᱛᱚᱠᱟ ᱨᱮᱱᱟᱜ ᱞᱟᱹᱲᱦᱟᱹᱭ᱾ 20 ᱤᱱᱰᱤᱭᱟᱱ ᱟᱨᱢᱤ ᱠᱚᱣᱟᱜ ᱫᱟᱲᱮ ᱟᱠᱟᱱ ᱢᱟᱦᱟ᱾ ᱩᱱᱠᱩ 20 ᱵᱤᱨ ᱠᱚ ᱢᱩᱫᱽᱨᱮ ᱯᱮ ᱦᱚᱲ ᱫᱚᱠᱚ ᱦᱩᱭᱩᱜ ᱠᱟᱱᱟ ᱟᱹᱫᱤᱵᱟᱹᱥᱤ᱾ ᱢᱤᱫ ᱦᱚᱲ ᱫᱚ ᱯᱚᱥᱪᱤᱢ ᱵᱚᱝᱜᱚ ᱨᱮᱱ, ᱢᱤᱫ ᱦᱚᱲ ᱫᱚ ᱡᱷᱟᱲᱠᱷᱚᱸᱰ ᱨᱮᱱ ᱟᱨ ᱢᱤᱫ ᱦᱚᱲ ᱫᱚ ᱩᱲᱤᱥᱥᱟ ᱨᱮᱱ᱾ ᱩᱲᱤᱥᱥᱟ ᱢᱚᱭᱩᱨᱵᱷᱚᱸᱡᱽ ᱨᱮᱱ ᱫᱚ ᱱᱩᱫᱩᱨᱟᱢ ᱥᱚᱨᱮᱱ, ᱡᱷᱟᱲᱠᱷᱚᱸᱰ ᱯᱩᱨᱵᱚ ᱥᱤᱝᱵᱷᱩᱢ ᱨᱮᱱ ᱫᱚ ᱜᱚᱱᱮᱥ ᱦᱟᱸᱥᱫᱟ, ᱯᱚᱥᱪᱤᱢ ᱵᱚᱝᱜᱚ ᱵᱤᱨᱵᱷᱩᱢ ᱨᱮᱱ ᱫᱚ ᱛᱟᱦᱮᱸ ᱠᱟᱱᱟᱭ ᱟᱹᱫᱤᱵᱟᱹᱥᱤ ᱵᱤᱨ ᱵᱚᱭᱦᱟ ᱨᱟᱡᱮᱥ ᱳᱨᱟᱝ᱾ 2020 ᱥᱟᱞ ᱨᱮᱱᱟᱜ 16 ᱡᱩᱱ ᱞᱟᱹᱲᱦᱟᱹᱭ ᱢᱟᱦᱟ᱾ ᱱᱤᱛ ᱦᱟᱹᱵᱤᱡ ᱛᱮᱦᱚᱸ ᱵᱩᱨᱥᱤ ᱥᱮᱸᱜᱮᱞ ᱞᱮᱠᱟ ᱢᱩᱸᱰᱩ ᱢᱩᱸᱰᱩ ᱡᱩᱞᱩᱜ ᱠᱟᱱᱟ ᱵᱷᱤᱛᱨᱤ ᱚᱱᱛᱚᱨ᱾ ᱨᱟᱹᱜᱤ ᱰᱟᱴᱟ ᱨᱟᱴ ᱨᱟᱴᱟᱜ ᱠᱟᱱᱟ᱾ ᱪᱤᱱ ᱥᱤᱯᱟᱦᱤ ᱴᱷᱮᱱ ᱵᱚᱫᱞᱟ ᱦᱟᱛᱟᱣ ᱞᱟᱹᱜᱤᱫ ᱵᱷᱟᱨᱚᱛ ᱪᱤᱱ ᱥᱤᱢᱟᱹ ᱨᱚᱯᱚᱜ ᱨᱮ ᱱᱤᱛ ᱦᱟᱹᱵᱤᱡ ᱛᱮᱦᱚᱸ ᱛᱟᱠ ᱛᱟᱠ ᱨᱮ ᱥᱤᱢᱟᱹ ᱦᱟᱢᱮᱴ ᱨᱮᱱᱟᱜ ᱠᱷᱟᱹᱯᱟᱹᱨᱤ ᱪᱟᱞᱟᱜ ᱠᱟᱱ ᱜᱮᱭᱟ᱾ ᱛᱤᱦᱤᱧ 16 ᱡᱩᱱ 2021 ᱢᱟᱹᱦᱤᱛ, ᱫᱟᱲᱮ ᱟᱠᱟᱱ ᱵᱤᱨ ᱠᱚᱣᱟᱜ ᱥᱮᱨᱢᱟ ᱯᱩᱨᱟᱹᱣ ᱢᱟᱦᱟ ᱨᱮ ᱜᱚᱱᱮᱥ ᱦᱟᱸᱥᱫᱟ ᱟᱨ ᱱᱩᱫᱩᱨᱟᱢ ᱥᱚᱨᱮᱱ ᱛᱟᱹᱠᱤᱱᱟᱜ ᱩᱭᱦᱟᱹᱨ ᱟᱠᱷᱲᱟ ᱥᱟᱯᱲᱟᱣ ᱨᱮᱱᱟᱜ ᱰᱚᱜᱚᱨ ᱵᱟᱝ ᱧᱟᱢ ᱟᱠᱟᱱ ᱨᱮᱦᱚᱸ, ᱵᱤᱨᱵᱷᱩᱢ ᱡᱮᱞᱟ ᱨᱮᱱᱟᱜ ᱢᱚᱦᱚᱢᱢᱚᱫᱽ ᱵᱟᱡᱟᱨ ᱨᱮ ᱥᱮᱛᱟᱜ ᱠᱷᱚᱱ ᱜᱮ ᱨᱟᱡᱮᱥ ᱳᱨᱟᱝ ᱟᱜ ᱢᱩᱴᱷᱟᱹᱱ ᱴᱷᱮᱱ ᱯᱩᱡᱟᱹ ᱠᱟᱛᱮ ᱢᱩᱴᱷᱟᱹᱱ ᱨᱮ ᱵᱟᱦᱟ ᱢᱟᱞᱟ ᱟᱨᱟᱣ ᱠᱮᱫᱟ ᱠᱚ ᱜᱷᱟᱨᱚᱸᱡᱽ ᱨᱮᱱ ᱦᱚᱲ᱾ ᱚᱲᱟᱜ ᱨᱮᱦᱚᱸ ᱟᱛᱢᱟ ᱥᱟᱱᱛᱤ ᱨᱮᱱᱟᱜ ᱠᱟᱹᱢᱤ ᱦᱚᱨᱟ ᱪᱟᱞᱟᱜ ᱠᱟᱱᱟ ᱥᱚᱢᱟᱡᱽ ᱨᱮᱱᱟᱜ ᱟᱹᱨᱤᱪᱟᱹᱞᱤ ᱞᱮᱠᱟᱛᱮ᱾ ᱥᱚᱨᱠᱟᱨᱤ ᱞᱮᱠᱟᱛᱮ ᱨᱟᱡᱮᱥ ᱳᱨᱟᱝ ᱟᱜ ᱢᱩᱴᱷᱟᱹᱱ ᱩᱰᱷᱟᱹᱣ ᱮᱱᱟ᱾ ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱯᱨᱚᱥᱟᱥᱚᱱ ᱥᱟᱭᱛᱷᱤᱭᱟ ᱵᱤᱫᱷᱟᱱ ᱥᱚᱵᱷᱟ ᱨᱮᱱ ᱵᱤᱫᱷᱟᱭᱤᱠᱟ ᱱᱤᱞᱟᱵᱚᱛᱤ ᱥᱟᱦᱟ ᱟᱨᱦᱚᱸ ᱟᱭᱢᱟ ᱠᱚ ᱢᱮᱱᱛᱮ ᱵᱤᱨᱵᱷᱩᱢ ᱨᱮᱱᱟᱜ ᱥᱟᱹᱜᱩᱱ ᱠᱷᱚᱵᱚᱨᱤᱭᱟᱹ ᱵᱷᱤᱢᱥᱮᱱ ᱢᱩᱨᱢᱩᱭ ᱵᱟᱰᱟᱭ ᱦᱚᱪᱚ ᱟᱠᱟᱫᱟ᱾ দেখুন, শ্রদ্ধাতে যেটা নিয়ম আছে সেগুলোই করা হয়েছে। আর সকাল থেকে মানে মা যেটা ওখানে মাল্যদান করে এসছে, দাদাকে মালা টালা পরিয়ে এসছেন, আর যেগুলো নিয়ম সেগুলোই করে এসছে। আর এখন অবধি কীর্তন টীর্তন হচ্ছে যেগুলো। কেউ কি আসছে, দাদার বন্ধুরা? হ্যাঁ, দাদার বন্ধুরা আসছে, শ্রদ্ধা জানিয়ে যাচ্ছে, পাশে থাকছে, কথা বলে যাচ্ছে, এগুলো ভালো লাগছে, গর্ব হচ্ছে। শহীদ বেদি কি দিয়ে সাজানো হয়েছে? শহীদ বেদি ফুল দিয়ে সাজিয়েছে। হ্যাঁ, ফুল, বেলুন, মানে এগুলো দিয়ে, বেলুন টেলুন দিয়ে এগুলো দিয়ে সাজিয়েছি। দাদাকে হারানোর দুঃখ আর একদিকে গর্ব, কত কি মনে হচ্ছে, কি? দেখুন, একটাই তো দাদা, সব থেকে বেশি কষ্ট হচ্ছে যে ছোট থেকে দাদাকে ঠিকমতো সময় পাইনি, ওর সাথে ঠিকমতো থাকার সময় পাইনি। এমনিতে ও ছোট থেকে মামার বাড়িতে মানুষ হয়েছিল। তারপর যখন এখানে 9-এ আসে, এখানে 9-এ ভর্তি হয়, তারপর ওই জাস্ট দাদার সাথে 2-3 বছর কাটিয়েছি, ঠিকমতো কাটাতে পারিনি। তাই সব থেকে ওটাই বেশি কষ্ট হচ্ছে। প্রথম মৃত্যুর খবরটা কটার সময় পেয়েছিলে, কবে, ক তারিখে? দেখুন, মৃত্যুর খবরটা পেয়েছিলাম আমরা আজকের দিনে, ওই বিকেল 5টার দিকে। কারা খবর দিয়েছিল? ওখানে যারা, যেখানে দাদা ছিলেন, সেখান থেকেই ফোন করেছিলেন। তারপরের মুহূর্তটা কি অবস্থা হয়েছিল? দেখুন, তারপরের মুহূর্তটা বুঝতেই তো পারছেন, একটা বাড়ির ছেলে যদি চলে যায়, তাহলে বাড়ির পরিস্থিতিটা কেমন হতে পারে, এটা তো বুঝতেই পারছেন। আজ সারাদিন ধরে দাদার হ্যাঁ, আজ সারাদিন ধরে দাদার কাজ। খাওয়া দাওয়া? হ্যাঁ, খাওয়া দাওয়া হবে। আচ্ছা, কোনোভাবে পাশে কোনো, মানে, সরকারের কোনো লোক বা তোমার পাশে কোনো নেতা মন্ত্রীরা কেউ ফোনে যোগাযোগ করেছে বা এই মুহূর্তে আজকে? হ্যাঁ, যোগাযোগ করেছেন আমাদের। সকাল থেকে কেউ শ্রদ্ধা জানিয়েছে? হ্যাঁ, সকাল থেকে, দেখুন, সকাল থেকে দাদার বন্ধুগুলোই এসে, সকাল থেকে কেউ আসেনি, কিন্তু ওনারা আসবেন 10টায়, টাইম দিয়েছেন, 10টায় আসবেন। কি নাম আপনার? শকুন্তলা ওরাং। এই তো ছেলের সেবা যত্ন করছি, ছেলেকে মোছামুছি করেছি, ওকে ফুল জল দিয়েছি, ফুল জল দিয়েছি। আর সমাজে ওখান থেকে ফল মাখড় দিয়ে এসছি, ওর যা যা খাবার ওগুলা পৌঁছিয়ে এসছি ওখানে। ধূপ যন্ত্র জ্বালিয়ে এসছি, ধূপকাঠি দিয়ে এসছি। কিন্তু এইদিকে গর্ব হচ্ছে, এদিকে দুঃখ হচ্ছে। কোন দিকে, সব দিকেই বুঝতে হবে যে ও ছেলেটা তো দেশের জন্যই জান দিয়েছে। হ্যাঁ, আমার নাম মমতা ওরাং। ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾